ᱪᱤᱠᱟᱹᱛᱮ ᱵᱟᱭ ᱮᱢᱟᱞᱤᱧᱟ? ᱟᱹᱞᱤᱧ ᱫᱚ ᱪᱤᱞᱤ ᱪᱟᱹᱥᱤ ᱦᱚᱲ, ᱠᱤᱥᱟᱹᱬ ᱦᱚᱲ ᱠᱟᱱᱟᱞᱤᱧ ᱥᱮ ᱪᱟᱹᱠᱨᱤᱭᱟᱹ ᱦᱚᱲ ᱠᱟᱱᱟᱞᱤᱧ ᱡᱮ ᱵᱟᱭ ᱮᱢᱟᱞᱤᱧᱟ ᱫᱚ? ᱮᱱᱠᱷᱟᱱ ᱟᱹᱞᱤᱧ ᱢᱟ ᱨᱮᱸᱜᱮᱡ ᱦᱚᱲ ᱠᱟᱱᱟᱞᱤᱧ ᱥᱮ᱾ ᱨᱮᱸᱜᱮᱡ ᱦᱚᱲ ᱠᱟᱛᱮ ᱡᱩᱫᱤ ᱵᱟᱭ ᱮᱢᱟᱞᱤᱧᱟ, ᱟᱫᱚ ᱚᱱᱟ ᱢᱟ ᱱᱤᱦᱟᱹᱛᱤ ᱧᱟᱢ ᱫᱮ, ᱡᱮᱦᱮᱛᱩ ᱯᱚᱞᱤᱛᱷᱤᱱ ᱨᱮ ᱢᱮᱱᱟᱭ ᱠᱷᱟᱱ ᱢᱟ ᱮᱢ ᱢᱟ ᱦᱩᱭᱩᱜ ᱜᱮᱭᱟ ᱱᱤᱦᱟᱹᱛᱤ ᱥᱚᱨᱠᱟᱨ ᱯᱟᱦᱴᱟ ᱠᱷᱚᱱ ᱢᱟ᱾ ᱥᱩᱞᱩᱠ ᱥᱚᱝᱥᱟᱨ ᱪᱷᱤᱛᱤ ᱵᱤᱛᱤᱭᱮᱱᱟ, ᱚᱲᱟᱜ ᱫᱩᱣᱟᱹᱨ ᱨᱟᱹᱯᱩᱫ ᱪᱟᱵᱟᱭᱮᱱᱟ, ᱟᱨ ᱱᱤᱛᱚᱜ ᱫᱚ ᱡᱟᱸᱫᱮ ᱛᱟᱸᱫᱮ ᱨᱮ ᱢᱮᱱᱟᱭᱟ ᱥᱩᱢᱚᱛᱤ ᱢᱚᱬᱤ᱾ 15 ᱥᱮᱨᱢᱟ ᱞᱟᱦᱟᱨᱮ ᱫᱤᱱᱚᱵᱚᱱᱫᱷᱩ ᱢᱩᱨᱢᱩ ᱟᱡᱟᱜ ᱥᱚᱝᱥᱟᱨ ᱱᱟᱯᱟᱭ ᱛᱮᱜᱮ ᱪᱟᱹᱞᱩᱜ ᱠᱟᱱ ᱛᱟᱦᱮᱸᱫ᱾ 10 ᱥᱮᱨᱢᱟ ᱢᱟᱲᱟᱝ ᱨᱮ ᱫᱤᱱᱚᱵᱚᱱᱫᱷᱩ ᱡᱮᱛᱮ ᱵᱚᱸᱜᱟ ᱛᱟᱞᱟᱭᱮᱱᱟ, ᱤᱱᱟᱹ ᱛᱟᱭᱚᱢ ᱠᱷᱟᱱ ᱜᱮ ᱥᱩᱢᱚᱛᱤ ᱢᱚᱬᱤ ᱢᱩᱨᱢᱩᱣᱟᱜ ᱥᱚᱝᱥᱟᱨ ᱨᱮ ᱢᱤᱫ ᱫᱩᱠ ᱦᱟᱨᱠᱮᱛ ᱦᱮᱡ ᱮᱱᱟ᱾ ᱵᱟᱵᱟᱨᱭᱟ ᱜᱤᱫᱽᱨᱟᱹ ᱚᱠᱟ ᱞᱮᱠᱟᱛᱮ ᱦᱟᱨᱟ ᱵᱩᱨᱩ ᱠᱤᱱᱟ, ᱚᱱᱟ ᱪᱤᱱᱛᱟᱹ ᱨᱮᱜᱮ ᱛᱟᱦᱮᱸᱭᱮᱱᱟᱭ᱾ ᱦᱟᱨᱟ ᱢᱟᱭ ᱦᱟᱨᱟ ᱵᱩᱨᱩ ᱠᱮᱫ ᱠᱤᱱᱟ, ᱩᱱᱠᱤᱱ ᱦᱟᱨᱟ ᱵᱩᱨᱩ ᱚᱞ ᱯᱟᱲᱦᱟᱣ ᱨᱮᱜᱮ ᱴᱟᱠᱟ ᱯᱩᱭᱥᱟᱹ ᱡᱮᱛᱮ ᱪᱟᱵᱟᱭᱮᱱᱟ᱾ ᱡᱟᱦᱟᱸ ᱵᱩᱥᱩᱵ ᱚᱲᱟᱜ ᱛᱟᱦᱮᱸ ᱠᱟᱱᱟ, ᱚᱱᱟ ᱦᱚᱸ ᱵᱟᱝ ᱮ ᱫᱟᱞᱚᱵ ᱫᱟᱲᱮᱭᱟᱜ ᱛᱮ ᱠᱟᱸᱛ ᱵᱷᱤᱛ ᱠᱚ ᱞᱟᱸᱫᱩᱲ ᱪᱟᱵᱟᱭᱮᱱᱟ᱾ ᱱᱤᱛᱚᱜ ᱚᱱᱟ ᱨᱟᱹᱯᱩᱫ ᱚᱲᱟᱜ ᱨᱮ ᱡᱩᱨᱤ ᱟᱠᱟ ᱠᱟᱛᱮᱫ ᱮ ᱛᱟᱦᱮᱱ ᱠᱟᱱᱟ᱾ ᱠᱩᱲᱤ ᱜᱤᱫᱽᱨᱟᱹ ᱡᱟᱶᱟᱭ ᱵᱟᱹᱜᱤᱭᱟᱫ ᱫᱮᱭᱟ ᱟᱨ ᱠᱚᱲᱟ ᱜᱤᱫᱽᱨᱟᱹ ᱱᱤᱛᱚᱜ ᱟᱡ ᱥᱟᱞᱟᱜ ᱢᱮᱱᱟᱭᱟ, ᱡᱟᱦᱟᱸᱭ ᱫᱚ ᱱᱟᱵᱟᱲᱚᱠ ᱠᱚᱲᱟ ᱜᱤᱫᱽᱨᱟᱹ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱷᱩᱱᱴᱟᱹ ᱵᱚᱱᱚᱛ ᱨᱮᱭᱟᱜ ᱜᱚᱰᱤᱜᱟᱸ ᱯᱚᱧᱪᱟᱭᱚᱛ ᱠᱟᱹᱱᱦᱟᱹᱭᱵᱚᱸᱫᱽ ᱟᱹᱛᱩ ᱨᱮ᱾ ᱱᱚᱣᱟ ᱠᱟᱹᱱᱦᱟᱹᱭᱵᱚᱸᱫᱽ ᱟᱹᱛᱩ ᱨᱮᱜᱮ ᱥᱩᱢᱚᱛᱤ ᱢᱚᱬᱤ ᱢᱩᱨᱢᱩ ᱟᱡ ᱢᱤᱫᱴᱟᱝ ᱠᱚᱲᱟ ᱜᱤᱫᱽᱨᱟᱹ ᱥᱟᱶ ᱡᱟᱸᱫᱮ ᱛᱟᱸᱫᱮ ᱨᱮ ᱢᱮᱱᱟᱭᱟ᱾ ᱱᱤᱛᱚᱜ ᱚᱲᱟᱜ ᱫᱩᱣᱟᱹᱨ ᱨᱟᱹᱯᱩᱫ ᱪᱟᱵᱟ ᱟᱠᱟᱱᱟ, ᱠᱷᱟᱹᱞᱤ ᱯᱚᱞᱤᱛᱷᱤᱱ ᱞᱟᱛᱟᱨ ᱨᱮ ᱡᱤᱭᱚᱱ ᱛᱟᱹᱠᱤᱱ ᱠᱷᱟᱸᱰᱟᱜ ᱠᱟᱱᱟ᱾ ᱱᱚᱣᱟ ᱤᱫᱤ ᱠᱟᱛᱮ ᱥᱚᱨᱠᱟᱨ ᱴᱷᱮᱱ ᱟᱭᱢᱟ ᱜᱟᱱ ᱫᱷᱟᱣ ᱠᱤᱱ ᱥᱮᱴᱮᱨ ᱟᱠᱟᱱ ᱨᱮᱦᱚᱸ ᱱᱤᱛ ᱫᱷᱟᱹᱨᱤᱡ ᱥᱚᱨᱠᱟᱨᱤ ᱟᱹᱢᱟᱹᱞᱤ ᱟᱹᱠᱤᱱᱟᱜ ᱠᱟᱛᱷᱟ ᱵᱟᱝ ᱠᱚ ᱢᱮᱫ ᱞᱩᱛᱩᱨ ᱟᱠᱟᱫᱼᱟ᱾ ᱱᱤᱛᱚᱜ ᱱᱟᱣᱟ ᱤᱱᱫᱨᱟᱵᱟᱥ ᱡᱳᱡᱚᱱᱟ ᱪᱮ ᱵᱤᱡᱩ ᱯᱚᱠᱟ ᱜᱷᱚᱨᱚ ᱨᱮ ᱳᱰᱤᱥᱟ ᱥᱚᱨᱠᱟᱨ ᱟᱭᱢᱟ ᱜᱟᱱ ᱦᱚᱲ ᱚᱲᱟᱜ ᱫᱩᱣᱟᱹᱨ ᱮ ᱮᱢᱟ ᱠᱚ ᱠᱟᱱ ᱵᱤᱫᱟᱹᱞ ᱨᱮ ᱱᱚᱣᱟ ᱚᱠᱛᱚ ᱨᱮᱜᱮ ᱟᱡᱟᱜ ᱞᱤᱥᱴ ᱵᱟᱹᱱᱩᱜᱼᱟ᱾ ᱱᱚᱣᱟ ᱤᱫᱤ ᱠᱟᱛᱮ ᱟᱹᱛᱩ ᱦᱚᱲ ᱟᱨ ᱥᱩᱢᱚᱛᱤ ᱢᱩᱨᱢᱩ ᱪᱮᱫ ᱮ ᱢᱮᱱ ᱟᱠᱟᱫᱼᱟ, ᱚᱱᱟ ᱜᱮᱵᱚ ᱟᱸᱡᱚᱢ ᱞᱮᱜᱮ᱾ ᱥᱩᱢᱚᱛᱤ ᱢᱚᱬᱤ ᱢᱩᱨᱢᱩ᱾ ᱟᱹᱛᱩ ᱫᱚ? ᱠᱟᱹᱱᱦᱟᱹᱭᱵᱚᱸᱫᱽ᱾ ᱯᱚᱧᱪᱟᱭᱮᱛ ᱛᱟᱯᱮ ᱫᱚ? ᱜᱚᱰᱤᱜᱟᱸ᱾ ᱟᱪᱪᱷᱟ, ᱱᱚᱜᱼᱚ ᱱᱚᱝᱠᱟ ᱨᱟᱹᱯᱩᱫ ᱚᱲᱟᱜ ᱨᱮ ᱢᱮᱱᱟᱜ ᱵᱤᱱ ᱫᱚ, ᱥᱚᱨᱯᱚᱧᱪ ᱚᱲᱟᱜ ᱠᱚ ᱵᱟᱭ ᱮᱢ ᱟᱠᱟᱫ ᱵᱤᱱᱟ? ᱵᱟᱝ ᱜᱮ᱾ ᱯᱚᱠᱟ ᱵᱟᱲᱟ ᱟᱠᱟᱫ ᱵᱤᱱ ᱥᱚᱨᱯᱚᱧᱪ ᱡᱮᱛᱮ ᱵᱮᱲᱮ, 2018 ᱢᱚᱥᱤᱦᱟ ᱨᱮ ᱠᱚ ᱯᱚᱠᱟᱭᱮᱫ ᱛᱟᱦᱮᱸᱫ, ᱤᱱᱫᱨᱟᱵᱟᱥ ᱯᱚᱠᱟ ᱞᱮᱫ ᱛᱟᱦᱮᱸᱫ? ᱦᱚᱸ, ᱯᱚᱠᱟᱣ ᱟᱠᱟᱫ ᱞᱤᱧ, ᱢᱚᱬᱮ ᱡᱚᱠᱷᱟ ᱞᱤᱧ ᱯᱚᱠᱟᱣ ᱟᱠᱟᱫᱼᱟ᱾ ᱪᱮᱫ ᱮ ᱞᱟᱹᱭᱟᱫ ᱵᱤᱱᱟ ᱥᱚᱨᱯᱚᱧᱪ ᱫᱚ ᱱᱤᱭᱟᱹ ᱫᱷᱟᱣ? ᱪᱮᱫ ᱦᱚᱸ ᱵᱟᱭ ᱞᱟᱹᱭ ᱟᱠᱟᱫᱼᱟ᱾ ᱚᱱᱠᱟ ᱠᱤᱪᱷᱩ ᱣᱟᱨᱰ ᱢᱮᱢᱵᱟᱨ ᱜᱮ ᱞᱟᱹᱭ ᱞᱮᱫᱼᱟᱭ ᱡᱮ ᱱᱤᱭᱟᱹ ᱡᱚᱠᱷᱟ ᱦᱤᱡᱩᱜ ᱠᱟᱛᱷᱟ, ᱩᱠᱩᱨᱤᱡ ᱵᱟᱭ ᱦᱮᱡ ᱟᱠᱟᱱᱟ᱾ ᱣᱟᱨᱰ ᱢᱮᱢᱵᱟᱨ ᱪᱮᱫ ᱮ ᱞᱟᱹᱭ ᱨᱩᱣᱟᱹᱲᱟᱫ ᱵᱤᱱᱟ, ᱵᱟᱭ ᱦᱮᱡ ᱟᱠᱟᱱᱟ ᱢᱮᱱᱛᱮ? ᱵᱟᱝᱜᱮ, ᱟᱹᱞᱤᱧ ᱜᱮᱞᱤᱧ ᱞᱟᱹᱭ ᱠᱟᱣᱫᱮᱭᱟ ᱡᱮ ᱩᱠᱩᱨᱤᱡ ᱵᱟᱭ ᱦᱮᱡ ᱟᱠᱟᱱᱟ ᱢᱮᱱᱛᱮ ᱫᱚ᱾ ᱟᱪᱪᱷᱟ, ᱪᱮᱫ ᱵᱤᱱ ᱢᱮᱱᱟ, ᱥᱚᱨᱯᱚᱧᱪ ᱩᱱᱟᱹᱜ ᱫᱤᱱ ᱦᱩᱭᱱᱟ ᱱᱚᱜᱼᱚ ᱱᱚᱝᱠᱟ, ᱚᱲᱟᱜ ᱥᱚᱨᱯᱚᱧᱪ ᱢᱟ ᱵᱟᱭ ᱦᱮᱡ ᱟᱠᱟᱱᱟ ᱮᱱᱠᱷᱟᱱ ᱤᱱᱠᱩᱣᱟᱨᱤ ᱢᱟ᱾ ᱵᱟᱭ ᱦᱮᱡ ᱟᱠᱟᱱᱟ? ᱵᱟᱝᱜᱮ᱾ ᱱᱚᱜᱼᱚ ᱱᱚᱝᱠᱟ ᱨᱟᱹᱯᱩᱫ ᱪᱟᱵᱟᱜ ᱠᱟᱱᱟ ᱚᱲᱟᱜ ᱛᱟᱹᱵᱤᱱ ᱟᱨ ᱯᱚᱞᱤᱛᱷᱤᱱ ᱛᱮᱵᱤᱱ ᱫᱟᱞᱚᱵ ᱟᱠᱟᱫᱼᱟ᱾ ᱤᱱᱠᱩᱣᱟᱨᱤ ᱦᱤᱡᱩᱜ ᱟᱭ ᱛᱚᱵᱮ ᱛᱚᱞᱤᱧ ᱢᱮᱛᱟᱭᱟ, ᱟᱨ ᱤᱱᱠᱩᱣᱟᱨᱤ ᱜᱮ ᱵᱟᱭ ᱦᱮᱡ ᱟᱠᱟᱱᱟ᱾ ᱪᱮᱫ ᱵᱤᱱ ᱢᱮᱛᱟᱭᱟ ᱱᱚᱣᱟ ᱤᱫᱤ ᱠᱟᱛᱮ ᱥᱚᱨᱯᱚᱧᱪ? ᱟᱹᱞᱤᱧ ᱫᱚ ᱚᱲᱟᱜ ᱛᱟᱹᱞᱤᱧ ᱫᱚᱨᱠᱟᱨ᱾ ᱚᱲᱟᱜ ᱛᱟᱹᱵᱤᱱ ᱫᱚᱨᱠᱟᱨ᱾ ᱵᱟᱭ ᱮᱢᱟ ᱵᱤᱱ ᱠᱷᱟᱱ ᱪᱮᱫ ᱵᱤᱱ, ᱡᱩᱫᱤ ᱚᱲᱟᱜ ᱵᱟᱭ ᱮᱢᱟ ᱵᱤᱱᱟ? ᱪᱤᱠᱟᱹᱛᱮ ᱵᱟᱭ ᱮᱢᱟ ᱞᱤᱧᱟ? ᱟᱹᱞᱤᱧ ᱫᱚ ᱪᱤᱞᱤ ᱪᱟᱹᱥᱤ ᱦᱚᱲ, ᱠᱤᱥᱟᱹᱬ ᱦᱚᱲ ᱠᱟᱱᱟᱞᱤᱧ ᱥᱮ ᱪᱟᱹᱠᱨᱤᱭᱟᱹ ᱦᱚᱲ ᱠᱟᱱᱟᱞᱤᱧ ᱡᱮ ᱵᱟᱭ ᱮᱢᱟ ᱞᱤᱧᱟ ᱫᱚ? ᱮᱱᱠᱷᱟᱱ ᱟᱹᱞᱤᱧ ᱢᱟ ᱨᱮᱸᱜᱮᱡ ᱦᱚᱲ ᱠᱟᱱᱟᱞᱤᱧ ᱥᱮ᱾ ᱨᱮᱸᱜᱮᱡ ᱦᱚᱲ ᱠᱟᱛᱮ ᱡᱩᱫᱤ ᱵᱟᱭ ᱮᱢᱟ ᱞᱤᱧᱟ, ᱟᱫᱚ ᱟᱹᱞᱤᱧ ᱫᱚ ᱜᱳᱵᱤᱱᱫᱚ᱾ ᱜᱳᱵᱤᱱᱫᱚ? ᱦᱮᱢᱵᱨᱚᱢ᱾ ᱟᱪᱪᱷᱟ, ᱱᱩᱠᱤᱱ ᱡᱟᱦᱟᱸ ᱥᱩᱢᱚᱛᱤ ᱛᱟᱹᱠᱤᱱ ᱱᱚᱜᱼᱚ ᱱᱚᱝᱠᱟ ᱨᱟᱹᱯᱩᱫ ᱚᱲᱟᱜ ᱨᱮ ᱢᱮᱱᱟᱜ ᱠᱤᱱᱟ, ᱩᱱᱠᱤᱱ ᱤᱫᱤ ᱠᱟᱛᱮ ᱱᱟᱥᱮᱱᱟᱜ ᱵᱟᱨ ᱯᱮ ᱠᱟᱛᱷᱟ ᱵᱤᱱ ᱞᱟᱹᱭᱟ᱾ ᱩᱱᱠᱤᱱ ᱢᱟ ᱱᱚᱜᱼᱚᱭ ᱛᱟᱹᱢᱵᱩ ᱞᱟᱛᱟᱨ, ᱡᱚᱨᱤ ᱛᱟᱹᱢᱵᱩ ᱞᱟᱛᱟᱨ ᱨᱮ ᱢᱮᱱᱟᱜ ᱠᱤᱱᱟ᱾ ᱟᱫᱚ ᱛᱤᱱᱟᱹᱜ ᱥᱮᱨᱢᱟ ᱜᱟᱱ ᱦᱩᱭᱱᱟ ᱱᱚᱝᱠᱟ ᱢᱮᱱᱟᱜ ᱠᱤᱱᱟ? ᱟᱹᱰᱤ ᱫᱤᱱ ᱨᱮ ᱨᱟᱹᱯᱩᱫ ᱟᱠᱟᱱᱟ ᱚᱲᱟᱜ ᱢᱟ, ᱨᱟᱹᱯᱩᱫ ᱟᱠᱟᱱᱟ, ᱵᱚᱨᱥᱮ ᱢᱤᱫᱴᱟᱝ ᱦᱩᱭᱱᱟ ᱨᱟᱹᱯᱩᱫ᱾ ᱛᱚ ᱚᱲᱟᱜ ᱮ ᱟᱸᱡᱚᱢ ᱟᱸᱡᱚᱢ ᱦᱮᱡ ᱟᱠᱟᱱᱟ, ᱱᱤᱛ ᱫᱷᱟᱹᱨᱤᱡ ᱣᱟᱨᱠ ᱚᱰᱟᱨ ᱢᱟ ᱵᱟᱹᱠᱤᱱ ᱧᱟᱢ ᱟᱠᱟᱫᱼᱟ᱾ ᱢᱤᱫ ᱫᱷᱟᱣ ᱤᱧ ᱟᱸᱡᱚᱢ ᱞᱮᱫᱟ ᱚᱲᱟᱜ ᱞᱤᱥᱴ ᱦᱮᱡ ᱟᱠᱟᱱᱟ, ᱠᱤᱱᱛᱩ ᱵᱟᱹᱠᱤᱱ ᱧᱟᱢ ᱟᱠᱟᱫᱼᱟ ᱱᱤᱛ ᱫᱷᱟᱹᱨᱤᱡ᱾ ᱚᱱᱠᱟ ᱜᱮ ᱟᱨᱦᱚᱸ ᱟᱹᱰᱤ ᱩᱛᱟᱹᱨ ᱦᱚᱲᱟᱜ ᱵᱟᱝ ᱞᱤᱥᱴ ᱠᱟᱱᱟ, ᱠᱤᱱᱛᱩ ᱵᱟᱠᱚ ᱮᱢ ᱟᱠᱟᱫ ᱠᱚᱣᱟ᱾ ᱥᱚᱨᱠᱟᱨ ᱱᱚᱝᱠᱟᱱ, ᱢᱟᱱᱮ ᱚᱠᱚᱭ ᱠᱚᱠᱚ ᱦᱚᱭᱨᱟᱱᱚᱜ ᱠᱟᱱᱟ, ᱨᱟᱹᱯᱩᱫ ᱨᱟᱹᱯᱩᱫ ᱚᱲᱟᱜ ᱨᱮᱠᱚ ᱛᱟᱦᱮᱱ ᱠᱟᱱᱟ, ᱩᱱᱠᱩ ᱠᱚ ᱢᱟᱲᱟᱝ ᱪᱮᱫ ᱪᱤᱠᱟᱹ ᱵᱟᱭ ᱮᱢᱟ ᱠᱚ ᱠᱟᱱᱟ? ᱚᱱᱟ ᱫᱚ ᱥᱚᱨᱠᱟᱨᱮ ᱞᱟᱹᱭ ᱫᱟᱲᱮᱭᱟᱜᱼᱟ ᱡᱮ ᱚᱱᱟ ᱪᱮᱫ ᱪᱮᱫ ᱠᱚ ᱚᱥᱩᱵᱤᱫᱷᱟᱭᱮᱫᱼᱟ ᱥᱮ ᱦᱟᱱᱛᱮ ᱱᱟᱛᱮᱭᱮᱫᱼᱟ ᱠᱚ᱾ ᱪᱮᱫ ᱵᱤᱱ ᱢᱮᱱᱟ, ᱱᱩᱭ ᱱᱤᱦᱟᱹᱛᱤ ᱧᱟᱢ ᱫᱚᱨᱠᱟᱨ? ᱚᱱᱟ ᱢᱟ ᱱᱤᱦᱟᱹᱛᱤ ᱧᱟᱢ ᱫᱮ, ᱡᱮᱦᱮᱛᱩ ᱯᱚᱞᱤᱛᱷᱤᱱ ᱨᱮ ᱢᱮᱱᱟᱭ ᱠᱷᱟᱱ ᱢᱟ ᱮᱢ ᱢᱟ ᱦᱩᱭᱩᱜ ᱜᱮᱭᱟ ᱱᱤᱦᱟᱹᱛᱤ ᱥᱚᱨᱠᱟᱨ ᱯᱟᱦᱴᱟ ᱠᱷᱚᱱ ᱢᱟ᱾ ᱱᱚᱣᱟ ᱤᱫᱤ ᱠᱟᱛᱮ ᱥᱚᱨᱯᱚᱧᱪ ᱠᱚᱵᱤᱱ ᱞᱟᱹᱭ ᱧᱚᱜ ᱟᱠᱚᱣᱟ, ᱱᱩᱭ ᱱᱤᱦᱟᱹᱛᱤ ᱦᱚᱭᱨᱟᱱᱚᱜ ᱠᱟᱱᱟᱭ ᱚᱲᱟᱜ ᱢᱟᱲᱟᱝ ᱨᱮ? ᱥᱚᱨᱯᱚᱧᱪ ᱢᱟ ᱞᱟᱹᱭ ᱢᱟ ᱫᱚᱨᱠᱟᱨ ᱜᱮ ᱱᱤᱦᱟᱹᱛᱤ, ᱟᱫᱚ ᱚᱱᱟ ᱞᱤᱥᱴ ᱦᱮᱡ ᱤᱭᱟᱹ ᱠᱟᱱᱟ, ᱥᱤᱨᱤᱭᱟᱞ ᱨᱮ ᱢᱮᱱᱟᱜᱼᱟ, ᱦᱤᱡᱩᱜᱼᱟ, ᱦᱤᱡᱩᱜᱼᱟ, ᱚᱱᱠᱟ ᱠᱚ ᱢᱮᱱᱟ ᱩᱱᱠᱩ᱾